ᱥᱟᱱᱛᱟᱲ ᱠᱚ ᱢᱮᱱᱟᱜ ᱵᱚᱱ, ᱟᱯᱮ ᱥᱟᱞᱟᱜ ᱟᱞᱮ ᱦᱚᱸ ᱫᱩᱠ ᱞᱮ ᱟᱴᱠᱟᱨᱮᱫ ᱠᱟᱱᱟ᱾ ᱡᱟᱦᱟᱸ ᱜᱷᱚᱴᱚᱱᱟ ᱫᱚ ᱢᱟᱱᱮ ᱵᱟᱝ ᱦᱩᱭᱩᱜ ᱡᱟᱹᱨᱩᱲ ᱛᱟᱦᱮᱸ ᱠᱟᱱᱟ, ᱢᱮᱱᱠᱷᱟᱱ ᱪᱮᱫ ᱠᱚ ᱠᱟᱨᱚᱱ ᱛᱮ ᱪᱚᱝ ᱡᱟᱦᱟᱸᱭ ᱫᱚ ᱵᱟᱹᱭᱨᱤ ᱢᱮᱱ ᱜᱟᱱᱚᱜ, ᱛᱤᱥ ᱠᱷᱚᱡ ᱪᱚᱝ ᱚᱱᱠᱟ ᱠᱚ ᱜᱩᱱᱟᱹᱱ ᱟᱠᱟᱱ ᱛᱟᱦᱮᱱ, ᱵᱟᱝ ᱫᱚ ᱪᱮᱫ ᱛᱮ ᱦᱟᱞᱮ ᱢᱤᱫᱴᱮᱱ ᱮᱴᱟᱜ ᱜᱷᱚᱴᱚᱱᱟ, ᱚᱱᱟ ᱜᱷᱚᱴᱚᱱᱟ ᱮᱴᱟᱜ ᱞᱮᱠᱟᱱ ᱯᱚᱨᱤᱥᱛᱷᱤᱛᱤ ᱨᱮᱠᱚ ᱵᱚᱫᱚᱞ ᱠᱮᱫ᱾ ᱟᱨ ᱡᱟᱭᱡᱩᱜᱽ ᱜᱮ ᱟᱵᱚ ᱛᱟᱞᱟᱨᱮ ᱱᱚᱜᱼᱚ ᱱᱚᱝᱠᱟᱱᱟᱜ ᱱᱟᱦᱟᱪᱟᱨ ᱠᱚᱪᱞᱚᱱ ᱩᱱᱠᱩ ᱦᱚᱛᱮ ᱛᱮ ᱦᱩᱭᱩᱜ ᱠᱟᱱ, ᱚᱱᱟ ᱫᱚ ᱟᱵᱚ ᱥᱟᱹᱨᱤᱜᱮ ᱟᱹᱰᱤ ᱫᱩᱠ ᱵᱚᱱ ᱟᱴᱠᱟᱨᱮᱫ ᱠᱟᱱᱟ᱾ ᱟᱨ ᱚᱱᱟ ᱥᱮᱫ ᱞᱮᱠᱟ ᱛᱮᱦᱚᱸ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱞᱮᱠᱟᱛᱮ ᱫᱤᱱᱟᱹᱢ ᱜᱮ ᱢᱤᱫᱴᱮᱡ ᱡᱩᱢ ᱢᱤᱴᱤᱝ ᱦᱩᱭᱩᱜᱼᱟ ᱢᱳᱵᱟᱭᱤᱞ ᱨᱮ, 8 ᱵᱟᱡᱟ ᱠᱷᱚᱡ 10 ᱵᱟᱡᱟ ᱫᱷᱟᱹᱵᱤᱡ᱾ ᱚᱱᱟᱨᱮ ᱱᱚᱣᱟ ᱠᱚ ᱠᱟᱛᱷᱟ ᱩᱱᱠᱩ ᱴᱷᱮᱡ ᱤᱧ ᱞᱟᱹᱭ ᱥᱚᱫᱚᱨ ᱠᱮᱫᱼᱟ᱾ ᱟᱨ ᱞᱟᱹᱭ ᱥᱚᱫᱚᱨ ᱠᱮᱫ ᱛᱮ ᱥᱟᱱᱟᱢ ᱠᱚᱜᱮ ᱫᱩᱠ ᱠᱚ ᱟᱴᱠᱟᱨᱮᱫ ᱠᱟᱱ ᱛᱟᱵᱚᱱ ᱜᱮᱭᱟ᱾ ᱢᱮᱱᱠᱷᱟᱱ ᱦᱩᱭᱟᱜ ᱢᱟ ᱦᱩᱭ ᱪᱟᱞᱟᱣ ᱮᱱᱟ, ᱟᱨ ᱚᱱᱟ ᱢᱟ ᱟᱪᱠᱟ ᱛᱮᱢᱟ ᱵᱟᱵᱚᱱ ᱢᱚᱡᱽ ᱫᱟᱲᱮᱭᱟᱜᱼᱟ᱾ ᱟᱫᱚ ᱚᱱᱟ ᱥᱮᱫ ᱛᱮ ᱵᱤᱦᱟᱨ ᱨᱮᱱ ᱦᱚᱸ, ᱵᱮᱝᱜᱚᱞ ᱨᱮᱱ ᱦᱚᱸ, ᱩᱲᱤᱥᱥᱟ ᱨᱮᱱ ᱦᱚᱸ, ᱡᱷᱟᱲᱠᱷᱚᱸᱰ ᱨᱮᱱ ᱦᱚᱸ, ᱡᱟᱜᱮ ᱦᱟᱱᱛᱮ ᱱᱟᱛᱮ ᱠᱷᱚᱡ ᱢᱟᱱᱮ ᱛᱩᱢᱟᱹᱞ ᱡᱟᱣᱨᱟ ᱠᱟᱛᱮᱫ ᱢᱤᱫᱴᱮᱱ ᱟᱯᱮ ᱠᱚ ᱦᱩᱭ ᱫᱟᱲᱮᱭᱟᱜᱼᱟ, ᱟᱯᱮᱭᱟᱜ ᱢᱚᱱ ᱯᱩᱨᱚᱱᱚᱜ ᱵᱟᱝ ᱞᱮᱠᱟ ᱨᱮᱦᱚᱸ, ᱡᱟᱜᱮ ᱡᱟᱹᱛᱤ ᱫᱩᱞᱟᱹᱲ ᱛᱮ, ᱟᱵᱚᱣᱟᱜ ᱥᱚᱢᱟᱡᱽ ᱫᱩᱞᱟᱹᱲ ᱛᱮ ᱛᱤᱦᱤᱧ ᱟᱯᱮ ᱛᱟᱞᱟᱨᱮ ᱱᱚᱝᱠᱟ ᱦᱩᱭ ᱟᱠᱟᱱ, ᱱᱚᱣᱟ ᱫᱚ ᱟᱞᱮ ᱡᱚᱛᱚ ᱦᱚᱲ ᱥᱮ ᱟᱵᱚ ᱡᱚᱛᱚ ᱦᱚᱲ ᱫᱩᱠ ᱞᱮ ᱟᱴᱠᱟᱨᱮᱫ ᱠᱟᱱᱟ ᱟᱨ ᱟᱯᱮᱭᱟᱜ ᱫᱩᱠ ᱨᱮ ᱟᱞᱮ ᱦᱚᱸ ᱢᱮᱱᱟᱜ ᱞᱮᱭᱟ᱾ ᱟᱨ ᱡᱟᱦᱟᱸ ᱚᱱᱭᱟᱭ ᱦᱩᱭ ᱟᱠᱟᱱᱟ, ᱚᱱᱟ ᱚᱱᱭᱟᱭ ᱫᱚ ᱥᱟᱹᱨᱤᱭᱟᱜ ᱜᱮ ᱚᱱᱭᱟᱭ ᱠᱟᱱᱟ, ᱡᱟᱦᱟᱸ ᱫᱚ ᱠᱟᱹᱱᱩᱱ ᱥᱚᱝᱵᱤᱫᱷᱟᱱ ᱨᱮ ᱵᱟᱹᱱᱩᱜᱼᱟ᱾ ᱢᱮᱱᱠᱷᱟᱱ ᱮᱱ ᱨᱮᱦᱚᱸ ᱚᱱᱟ ᱨᱮᱭᱟᱜ ᱱᱮᱭᱟᱭ ᱫᱚ ᱱᱤᱛᱚᱜ ᱟᱵᱚ ᱠᱟᱹᱱᱩᱱ ᱞᱮᱠᱟ ᱛᱮᱜᱮ ᱦᱟᱛᱟᱣ ᱦᱩᱭᱩᱜᱼᱟ᱾ ᱟᱨ ᱚᱱᱟ ᱥᱮᱫ ᱛᱮ ᱡᱟᱦᱟᱸ ᱛᱤᱱᱟᱹᱜ ᱠᱷᱚᱭ ᱠᱷᱚᱛᱤ ᱦᱩᱭ ᱟᱠᱟᱱ ᱪᱟᱞᱟᱣᱮᱱ ᱫᱤᱱ ᱨᱮ, ᱟᱵᱚ ᱡᱟᱦᱟᱸ ᱛᱤᱱᱟᱹᱜ ᱜᱮ ᱥᱟᱶᱛᱟ ᱢᱮᱱᱟᱜ ᱠᱚᱣᱟ ᱱᱚᱰᱮ ᱟᱥᱟᱢ ᱨᱮᱱ, ᱰᱤᱥᱤ ᱦᱚᱸᱞᱮ ᱧᱟᱯᱟᱢ ᱠᱮᱫᱮᱭᱟ᱾ ᱟᱨ ᱚᱱᱟ ᱠᱚ ᱠᱟᱛᱷᱟ ᱜᱮ ᱩᱱᱤ ᱦᱚᱸ ᱚᱞ ᱠᱟᱛᱮ ᱦᱚᱸᱞᱮ ᱡᱟᱹᱦᱤᱨ ᱟᱫᱮᱭᱟ, ᱨᱚᱲ ᱛᱮᱦᱚᱸᱞᱮ ᱡᱟᱹᱦᱤᱨ ᱠᱟᱣᱫᱮᱭᱟ᱾ ᱤᱱᱟᱹ ᱛᱟᱭᱱᱚᱢ ᱮᱥᱯᱤ ᱥᱟᱞᱟᱜ ᱦᱚᱸ ᱡᱟᱦᱟᱸᱭ ᱠᱚ ᱟᱵᱚᱨᱮᱱ ᱠᱚ ᱥᱟᱵ ᱤᱫᱤ ᱦᱚᱪᱚ ᱟᱠᱟᱱ 19 ᱡᱚᱱ ᱱᱤᱨᱫᱳᱥᱤ, ᱩᱱᱠᱩ ᱠᱚᱦᱚᱸ ᱡᱟᱛᱮ ᱨᱮᱦᱟᱭ ᱠᱚ ᱧᱟᱢ ᱢᱟ ᱟᱨ ᱟᱹᱰᱤ ᱩᱥᱟᱹᱨᱟ ᱠᱚ ᱟᱲᱟᱜ ᱠᱚᱢᱟ, ᱚᱱᱟ ᱠᱟᱛᱷᱟ ᱫᱚ ᱢᱮᱱ ᱫᱚ ᱦᱩᱭ ᱟᱠᱟᱱ ᱜᱮᱭᱟ᱾ ᱟᱫᱚ ᱚᱱᱟᱨᱮ ᱰᱤᱥᱤ ᱦᱚᱸ ᱚᱱᱟ ᱠᱟᱛᱷᱟᱭ ᱢᱮᱱ ᱠᱮᱜᱼᱟ ᱡᱮ ᱚᱱᱟ ᱡᱟᱦᱟᱸᱭ ᱠᱚᱠᱚ ᱱᱤᱨᱫᱳᱥ ᱠᱟᱱᱟ, ᱩᱱᱠᱩ ᱠᱚ ᱡᱟᱹᱨᱩᱲ ᱜᱮ ᱨᱮᱦᱟᱭ ᱠᱚ ᱧᱟᱢᱟ, ᱱᱚᱣᱟ ᱤᱧ ᱦᱚᱧ ᱜᱟᱞᱢᱟᱨᱟᱜᱼᱟ, ᱚᱱᱟ ᱟᱡ ᱫᱟᱭᱤᱛᱛᱚᱭ ᱦᱟᱛᱟᱣ ᱟᱠᱟᱫᱼᱟ᱾ ᱟᱨ ᱮᱥᱯᱤ ᱦᱚᱸ ᱚᱱᱟ ᱠᱟᱛᱷᱟ ᱜᱮᱭ ᱢᱮᱱ ᱠᱮᱫᱼᱟ᱾ ᱟᱫᱚ ᱚᱱᱟ ᱦᱤᱥᱟᱹᱵ ᱛᱮ ᱛᱷᱚᱲᱟ ᱫᱤᱱ ᱟᱥ ᱵᱚᱱ ᱫᱚᱦᱚᱭᱟ, ᱡᱟᱹᱨᱩᱲ ᱜᱮ ᱦᱟᱸᱜ ᱢᱚᱡᱟᱜ ᱦᱩᱭᱩᱜᱼᱟ᱾ ᱵᱟᱹᱲᱤᱡᱟᱜ ᱢᱟ ᱦᱩᱭ ᱪᱩᱠᱟᱹᱣ ᱟᱠᱟᱱ, ᱢᱮᱱᱠᱷᱟᱱ ᱱᱤᱛᱚᱜ ᱫᱚ ᱢᱚᱡᱟᱜ ᱪᱮᱠᱟᱛᱮ ᱦᱩᱭᱩᱜᱼᱟ, ᱚᱱᱟ ᱠᱩᱨᱩᱢᱩᱴᱩ ᱨᱮ ᱟᱞᱮ ᱦᱚᱸ ᱢᱮᱱᱟᱜ ᱞᱮᱭᱟ᱾ ᱟᱨ ᱟᱯᱮ ᱢᱟᱯᱮ ᱫᱩᱠ ᱟᱠᱟᱱ ᱛᱟᱵᱚᱱ, ᱟᱯᱮ ᱥᱟᱞᱟᱜ, ᱟᱞᱮ ᱥᱟᱞᱟᱜ, ᱜᱚᱴᱟ ᱫᱤᱥᱚᱢ ᱨᱮᱱ ᱦᱚᱲ ᱥᱟᱹᱨᱤᱜᱮ ᱟᱹᱰᱤ ᱫᱩᱠ ᱵᱚᱱ ᱟᱴᱠᱟᱨ ᱠᱮᱫᱼᱟ᱾ ᱮᱱᱛᱮ ᱢᱤᱫᱴᱮᱡ ᱱᱤᱡᱮᱨᱟᱜ ᱵᱮᱱᱟᱣ ᱚᱲᱟᱜ ᱡᱟᱦᱟᱸᱭ ᱡᱩᱫᱤ ᱦᱮᱡ ᱠᱟᱛᱮ ᱮ ᱞᱚ ᱛᱚᱨᱚᱡ ᱛᱟᱢᱟ, ᱨᱟᱯᱟᱜ ᱞᱟᱹᱸᱫᱩᱲ ᱛᱟᱢᱟᱭ, ᱱᱚᱣᱟ ᱠᱷᱚᱱ ᱫᱷᱟᱹᱨᱛᱤ ᱨᱮ ᱵᱚᱞᱮ ᱟᱨ ᱢᱟᱨᱟᱝ ᱫᱩᱠ ᱫᱚ ᱵᱟᱹᱱᱩᱜᱼᱟ᱾ ᱪᱮᱫ ᱛᱮᱪᱚᱢ ᱡᱩᱴᱟᱹᱣ ᱟᱠᱟᱫ, ᱪᱮᱫ ᱛᱮᱪᱚᱢ ᱪᱮᱠᱟ ᱞᱮᱫ, ᱡᱟᱦᱟᱸ ᱛᱤᱱ ᱢᱟᱨᱟᱝ ᱚᱲᱟᱜ ᱜᱮ ᱛᱟᱦᱮᱸ ᱠᱟᱱ ᱛᱟᱢ, ᱢᱮᱱᱠᱷᱟᱱ ᱱᱤᱡᱮᱨᱟᱜ ᱠᱩᱸᱵᱟᱹ ᱵᱮᱱᱟᱣ ᱚᱲᱟᱜ ᱦᱚᱸᱠᱚ ᱢᱮᱱᱟ ᱵᱚᱞᱮ ᱥᱚᱱᱟ ᱠᱷᱚᱡ ᱦᱚᱸ ᱞᱟᱹᱴᱩ ᱜᱮᱭᱟ᱾ ᱢᱮᱱᱠᱷᱟᱱ ᱚᱱᱟ ᱥᱚᱱᱟ ᱱᱤᱛ ᱵᱮᱱᱟᱣ ᱨᱟᱠᱟᱵ ᱨᱮ ᱥᱚᱢᱚᱭ ᱫᱚ ᱡᱟᱹᱨᱩᱲᱟ ᱡᱚᱛᱷᱮᱥᱴᱚ᱾ ᱟᱨ ᱚᱱᱟᱨᱮ ᱚᱠᱚᱭ ᱠᱚᱠᱚ ᱚᱱᱠᱟᱣ ᱟᱠᱟᱫ, ᱩᱱᱠᱩ ᱠᱚᱣᱟᱜ ᱡᱟᱦᱟᱸ ᱛᱤᱱᱟᱹᱜ ᱯᱷᱳᱴᱳ ᱧᱟᱢ ᱟᱠᱟᱱ ᱟᱯᱮ ᱠᱚᱣᱟᱜ FIR ᱫᱟᱨᱟ ᱛᱮᱦᱚᱸ, ᱛᱚᱵᱮ ᱱᱚᱣᱟ ᱦᱚᱸ ᱵᱟᱰᱟᱭ ᱠᱟᱱᱟ ᱢᱤᱫ ᱵᱟᱨ ᱦᱚᱲ ᱫᱚ ᱱᱤᱛ ᱫᱷᱟᱹᱵᱤᱡ ᱠᱚ ᱥᱟᱵ ᱠᱮᱫ ᱠᱚᱣᱟ ᱢᱮᱱᱛᱮ ᱦᱟᱱᱛᱮ ᱱᱟᱛᱮ ᱠᱷᱚᱡ᱾ ᱟᱫᱚ ᱡᱟᱹᱨᱩᱲ ᱜᱮ ᱱᱟᱦᱟᱜ ᱡᱟᱦᱟᱸᱭ ᱵᱟᱹᱲᱤᱡ ᱦᱚᱲ ᱠᱟᱱᱟ ᱠᱚ, ᱩᱱᱠᱩ ᱫᱚ ᱟᱹᱭᱤᱱ ᱨᱮᱭᱟᱜ ᱡᱟᱦᱟᱸ ᱟᱣᱛᱟ ᱢᱮᱱᱟᱜᱼᱟ, ᱚᱱᱟ ᱠᱷᱚᱱ ᱨᱮᱦᱟᱭ ᱫᱚ ᱵᱟᱠᱚ ᱧᱟᱢᱟ᱾ ᱟᱨ ᱡᱟᱦᱟᱸᱭ ᱠᱚᱠᱚ ᱧᱟᱢ, ᱫᱟᱨᱟᱭ ᱠᱟᱱ ᱫᱤᱱ ᱨᱮ ᱩᱱᱠᱩ ᱟᱵᱚ ᱥᱚᱝᱜᱚᱴᱷᱚᱱ ᱛᱟᱞᱟ ᱛᱮᱦᱚᱸ ᱟᱨ ᱡᱚᱛᱚ ᱥᱮᱫ ᱛᱮᱜᱮ ᱡᱚᱛᱚ ᱢᱟᱦᱟᱥᱚᱭ ᱠᱚᱣᱟᱜ ᱠᱩᱨᱩᱢᱩᱴᱩ ᱛᱮ ᱟᱯᱮ ᱱᱮᱭᱟᱭ ᱵᱚᱱ ᱧᱟᱢ ᱦᱚᱪᱚ ᱯᱮ ᱨᱮᱭᱟᱜ ᱵᱚᱱ ᱠᱩᱨᱩᱢᱩᱴᱩᱭᱟ᱾ ᱟᱫᱚ ᱚᱱᱟᱜᱮ ᱛᱤᱦᱤᱧ ᱟᱞᱮ ᱞᱮ ᱜᱩᱱᱟᱹᱱ ᱵᱟᱲᱟᱭᱮᱱᱟ, ᱱᱚᱜᱼᱚᱭ ᱜᱚᱴᱟ ᱴᱟᱺᱰᱤ ᱠᱷᱚᱡ ᱜᱮ ᱡᱚᱛᱚ ᱞᱮᱠᱟᱱᱟᱜ ᱜᱚᱲᱚ ᱜᱚᱯᱚᱲᱚ ᱢᱟᱠᱚ ᱮᱢᱮᱫ ᱜᱮᱭᱟ, ᱯᱟᱥᱮᱡ ᱱᱚᱣᱟ ᱠᱚᱫᱚ ᱵᱟᱠᱚ ᱮᱢ ᱟᱠᱟᱫᱼᱟ ᱥᱮ ᱪᱮᱫ᱾ ᱟᱫᱚ ᱚᱱᱟ ᱢᱮᱱ ᱛᱮᱜᱮ ᱱᱚᱜᱼᱚᱭ ᱛᱤᱦᱤᱧ ᱟᱵᱚ ᱠᱚ ᱛᱟᱞᱟᱨᱮ ᱱᱚᱣᱟ ᱫᱚ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱚᱱᱛᱮᱱ ᱠᱚ ᱡᱟᱜᱮ ᱚᱠᱚᱭ ᱫᱚ 1000 ᱴᱟᱠᱟ, ᱚᱠᱚᱭ ᱫᱚ 500 ᱴᱟᱠᱟ, ᱚᱠᱚᱭ ᱫᱚ 50 ᱴᱟᱠᱟ, ᱚᱠᱚᱭ ᱫᱚ 100 ᱴᱟᱠᱟ ᱠᱚ ᱜᱚᱲᱚ ᱫᱟᱲᱮ ᱠᱟᱣᱫᱟ, ᱩᱱᱠᱩ ᱠᱚᱣᱟᱜ ᱠᱚᱴᱟ ᱥᱟᱢᱴᱟᱣ ᱛᱮ ᱛᱤᱦᱤᱧ ᱟᱯᱮ ᱠᱚ ᱛᱟᱞᱟᱨᱮ ᱱᱚᱣᱟ ᱵᱚᱱ ᱟᱹᱜᱩ ᱥᱮᱴᱮᱨ ᱟᱠᱟᱫᱟ᱾ ᱟᱨ ᱚᱱᱟᱜᱮ ᱟᱞᱮ ᱦᱚᱸᱞᱮ ᱜᱩᱱᱟᱹᱱ ᱮᱱᱟ ᱡᱮ ᱟᱯᱮᱭᱟᱜ ᱛᱤ ᱨᱮᱜᱮ, ᱢᱤᱢᱤᱫ ᱦᱚᱲᱟᱜ ᱛᱤ ᱨᱮᱵᱚᱱ ᱮᱢᱟ᱾ ᱟᱨ ᱚᱱᱟ ᱥᱮᱫ ᱛᱮ, ᱟᱨ ᱡᱟᱦᱟᱸ ᱦᱩᱭ ᱟᱠᱟᱱᱟ ᱚᱱᱟ ᱜᱷᱚᱴᱱᱟ, ᱱᱤᱛ ᱱᱚᱰᱮ ᱱᱚᱝᱠᱟ ᱟᱠᱟᱱᱟ, ᱵᱚᱞᱮ ᱯᱩᱞᱤᱥ ᱯᱨᱚᱥᱟᱥᱚᱱ ᱮᱴᱟᱜᱟᱜ ᱡᱟᱦᱟᱱᱟᱜ ᱟᱯᱮ ᱞᱟᱹᱜᱤᱫ ᱱᱮᱭᱟᱭ ᱥᱮ ᱪᱮᱫ ᱵᱚᱱ ᱠᱷᱚᱡᱚᱜᱼᱟ, ᱠᱚᱭ ᱮᱠᱴᱟ ᱫᱤᱱ ᱫᱚ ᱮᱠᱫᱚᱢ ᱢᱟᱱᱮ ᱵᱟᱢ ᱨᱚᱲ ᱫᱟᱲᱮᱭᱟᱜᱼᱟ, ᱚᱱᱮ ᱚᱱᱠᱟ ᱢᱤᱫᱴᱮᱱ ᱯᱚᱨᱤᱥᱛᱷᱤᱛᱤ ᱵᱮᱱᱟᱣ ᱟᱠᱟᱱᱟ᱾ ᱟᱨ ᱵᱟᱠᱷᱟᱱ ᱟᱞᱮ ᱠᱚᱦᱚᱸ ᱛᱷᱤᱨᱩᱜ ᱦᱚᱲ ᱫᱚᱞᱮ ᱵᱟᱝ ᱠᱟᱱᱟ᱾ ᱟᱯᱮ ᱴᱷᱮᱡ ᱡᱟᱦᱟᱸ ᱦᱩᱭ ᱟᱠᱟᱱᱟ, ᱚᱱᱟ ᱫᱚ ᱟᱞᱮ ᱴᱷᱮᱡ ᱦᱚᱸ ᱦᱩᱭ ᱟᱠᱟᱱᱟ᱾ ᱠᱟᱨᱚᱱ ᱡᱟᱹᱛ ᱛᱚᱵᱚᱱ ᱢᱤᱫ ᱜᱮᱭᱟ ᱛᱚ, ᱡᱟᱦᱟᱸ ᱨᱮᱜᱮ ᱵᱚ ᱛᱟᱦᱮᱱ᱾ ᱟᱫᱚ ᱚᱱᱟ ᱠᱷᱟᱹᱛᱤᱨ ᱛᱮ ᱚᱱᱟ ᱞᱟᱹᱜᱤᱫ ᱦᱚᱸ ᱟᱞᱮ ᱞᱮ ᱪᱤᱱᱛᱟᱹᱭᱮᱫ ᱠᱟᱱ ᱜᱮᱭᱟ, ᱩᱭᱦᱟᱹᱨᱮᱫ ᱠᱟᱱ ᱜᱮᱭᱟ᱾ ᱟᱨ ᱡᱟᱦᱟᱸ ᱦᱩᱭ ᱪᱟᱞᱟᱣ ᱟᱠᱟᱱᱟ, ᱚᱱᱟ ᱩᱱᱟᱹᱜ ᱵᱟᱵᱚᱱ ᱧᱟᱢ ᱨᱮᱦᱚᱸ, ᱢᱤᱫᱴᱮᱱ ᱡᱟᱹᱨᱩᱲ ᱪᱮᱫ ᱵᱟᱝ ᱪᱮᱫ ᱱᱟᱦᱟᱜ ᱟᱵᱚ ᱵᱚᱱ ᱠᱩᱨᱩᱢᱩᱴᱩᱭ ᱜᱮᱭᱟ᱾ ᱟᱨ ᱚᱱᱠᱟ ᱥᱮᱫ ᱛᱮ ᱚᱱᱟ ᱞᱟᱲᱟᱣᱱᱟ ᱥᱮ ᱞᱟᱹᱲᱦᱟᱹᱭ ᱫᱚ ᱟᱵᱚ ᱡᱟᱹᱨᱤ ᱫᱚᱦᱚᱭ ᱦᱩᱭᱩᱜᱼᱟ, ᱛᱤᱱ ᱫᱷᱟᱹᱵᱤᱡ ᱱᱮᱭᱟᱭ ᱵᱟᱵᱚᱱ ᱧᱟᱢᱟ᱾ ᱟᱵᱚᱨᱮᱱ ᱚᱱᱱᱭᱟᱭ ᱟᱠᱟᱱ ᱦᱚᱲ ᱟᱯᱮ ᱠᱟᱱᱟ ᱯᱮ, ᱟᱯᱮᱭᱟᱜ ᱫᱩᱠ ᱠᱷᱟᱹᱛᱤᱨ ᱛᱮ ᱜᱚᱴᱟ ᱴᱟᱺᱰᱤ ᱦᱚᱲᱟᱜ ᱢᱟᱱᱮ ᱢᱤᱫᱴᱮᱱ ᱦᱚᱲᱢᱚ ᱨᱮ ᱡᱟᱦᱟᱸ ᱵᱟᱠᱚ ᱢᱮᱱᱟ ᱵᱚᱞᱮ ᱦᱚᱲᱢᱚ ᱨᱮᱭᱟᱜ ᱩᱵ ᱫᱚ ᱩᱥᱟᱹᱨᱟ ᱫᱚ ᱵᱟᱝ ᱛᱤᱸᱜᱩᱜᱼᱟ, ᱢᱮᱱᱠᱷᱟᱱ ᱢᱤᱫᱴᱮᱱ ᱫᱩᱠ ᱟᱨ ᱫᱟᱭᱟ ᱦᱮᱡ ᱞᱮᱱᱠᱷᱟᱱ ᱦᱚᱲᱢᱚ ᱨᱮᱭᱟᱜ ᱩᱵ ᱦᱚᱸ ᱛᱤᱸᱜᱩ ᱨᱟᱠᱟᱵᱚᱜᱼᱟ᱾ ᱟᱨ ᱚᱱᱠᱟ ᱠᱟᱨᱚᱱ ᱛᱮ ᱱᱚᱜᱼᱚᱭ ᱡᱟᱜᱮ ᱜᱚᱲᱚ ᱜᱚᱯᱚᱲᱚ ᱟᱹᱜᱩ ᱫᱟᱲᱮ ᱠᱟᱣᱫᱟ ᱟᱯᱮ ᱠᱚ ᱛᱟᱞᱟᱨᱮ᱾ ᱟᱥᱚᱜ ᱟᱞᱮ ᱥᱟᱨᱮᱡ ᱠᱟᱱ ᱫᱤᱱ ᱨᱮ ᱡᱚᱛᱚ ᱦᱚᱲ ᱟᱵᱚ ᱠᱚᱭᱚᱜ ᱨᱮ ᱢᱮᱱᱟᱜ ᱠᱚᱣᱟ ᱡᱮ ᱡᱟᱭᱡᱩᱜᱽ ᱟᱥᱟᱢ ᱫᱤᱥᱚᱢ ᱨᱮᱫᱚ ᱱᱚᱝᱠᱟ ᱠᱚ ᱨᱚᱰᱚᱡ ᱠᱚᱪᱞᱚᱱ ᱱᱟᱦᱟᱪᱟᱨᱮᱫ ᱵᱚᱱᱟ ᱪᱮᱫᱟᱜ? ᱪᱮᱫ ᱠᱟᱱᱟ ᱚᱱᱟ ᱨᱮᱭᱟᱜ ᱠᱟᱨᱚᱱ? ᱚᱱᱟ ᱠᱟᱨᱚᱱ ᱥᱮᱸᱫᱽᱨᱟ ᱨᱮᱦᱚᱸ ᱟᱞᱮ ᱢᱮᱱᱟᱜ ᱜᱮᱭᱟ ᱱᱟᱦᱟᱜ, ᱟᱨ ᱡᱟᱹᱨᱩᱲ ᱵᱚᱱ ᱧᱟᱢ ᱩᱰᱩᱠ ᱜᱮᱭᱟ᱾ ᱟᱨ ᱱᱚᱝᱠᱟᱱᱟᱜ ᱡᱟᱛᱮ ᱛᱟᱭᱚᱢ ᱫᱟᱨᱟᱢ ᱟᱞᱚ ᱦᱩᱭᱩᱜ ᱢᱟ, ᱚᱱᱟ ᱨᱮᱭᱟᱜ ᱢᱤᱫᱴᱮᱱ ᱦᱚᱨ ᱦᱚᱸ ᱟᱵᱚ ᱵᱚᱱ ᱩᱰᱩᱠᱟ᱾ ᱟᱫᱚ ᱴᱷᱤᱠ ᱜᱮᱭᱟ, ᱱᱤᱭᱟᱹ ᱜᱮ ᱢᱤᱫ ᱵᱟᱨ ᱠᱟᱛᱷᱟ ᱟᱯᱮ ᱠᱚ ᱛᱟᱞᱟᱨᱮ ᱤᱧ ᱥᱮᱫ ᱠᱷᱚᱡ ᱞᱟᱹᱭ ᱥᱟᱰᱮ ᱨᱮᱭᱟᱜ ᱛᱟᱦᱮᱸ ᱠᱟᱱᱟ᱾ ᱟᱨ ᱱᱚᱣᱟ ᱵᱟᱨ ᱯᱮ ᱫᱤᱱ ᱞᱟᱦᱟ ᱥᱮ ᱢᱤᱫ ᱦᱟᱯᱛᱟ ᱞᱟᱦᱟ ᱜᱟᱱ ᱦᱚᱸᱧ ᱦᱮᱡ ᱪᱟᱞᱟᱣ ᱞᱮᱱᱟ, ᱧᱮᱞ ᱤᱫᱤ ᱠᱮᱜᱼᱟᱹᱧ ᱪᱮᱫ ᱦᱩᱭ ᱞᱮᱱᱟ ᱵᱟᱝ᱾ ᱢᱮᱱᱠᱷᱟᱱ ᱚᱠᱟ ᱜᱷᱚᱴᱚᱱᱟ ᱦᱩᱭᱩᱜ ᱠᱟᱱ ᱛᱟᱦᱮᱸᱫ ᱤᱱᱟᱹ ᱡᱚᱠᱷᱟᱡ ᱫᱚ ᱤᱧ ᱦᱚᱸ ᱵᱟᱹᱧ ᱛᱟᱦᱮᱸ ᱠᱟᱱᱟ ᱟᱥᱟᱢ ᱨᱮᱫᱚ᱾ ᱪᱟᱞᱟᱣ ᱛᱮᱵᱟᱜ ᱮᱱᱟᱹᱧ ᱵᱟᱨᱦᱮ ᱥᱮᱫ᱾ ᱤᱱᱟᱹ ᱛᱟᱭᱱᱚᱢ ᱩᱱ ᱦᱤᱞᱳᱜ ᱧᱤᱫᱟᱹ ᱜᱮ ᱟᱹᱰᱤ ᱵᱷᱟᱵᱽᱱᱟ ᱨᱮᱭᱟᱜ ᱠᱟᱛᱷᱟ ᱚᱱᱮ ᱚᱱᱠᱟ ᱦᱩᱭᱮᱱᱟ᱾ ᱟᱫᱚ ᱟᱵᱚ ᱥᱩᱱᱤᱞ ᱢᱩᱨᱢᱩ ᱢᱟ ᱟᱵᱚ ᱛᱟᱞᱟ ᱠᱷᱚᱡ ᱵᱚᱱ ᱟᱫ ᱠᱮᱫᱮ ᱜᱮᱭᱟ᱾ ᱩᱱᱤ ᱥᱟᱞᱟᱜ ᱡᱟᱦᱟᱸᱭ ᱵᱟᱹᱵᱩᱭ ᱛᱟᱦᱮᱸ ᱠᱟᱱ, ᱵᱟᱰᱟᱭᱚᱜ ᱠᱟᱱᱟ ᱦᱟᱥᱯᱟᱛᱟᱞ ᱨᱮ ᱨᱟᱱ ᱚᱪᱚᱜ ᱨᱮ ᱢᱮᱱᱟᱭᱟ᱾ ᱟᱥ ᱵᱚᱱ ᱫᱚᱦᱚᱭᱟ ᱩᱱᱤ ᱦᱚᱸ ᱟᱹᱰᱤ ᱩᱥᱟᱹᱨᱟᱭ ᱢᱚᱡᱚᱜᱼᱟ᱾ ᱥᱟᱞᱟᱜ ᱡᱟᱦᱟᱸᱭ ᱟᱵᱚᱭᱤᱡ ᱥᱩᱱᱤᱞ ᱵᱟᱹᱵᱩ ᱟᱵᱚ ᱛᱟᱞᱟ ᱠᱷᱚᱱ ᱵᱚᱸᱜᱟ ᱫᱤᱥᱚᱢ ᱛᱮᱭ ᱥᱮᱱ ᱮᱱ, ᱦᱟᱱᱟ ᱯᱩᱨᱤᱭᱮᱱᱮ, ᱟᱥ ᱵᱚᱱ ᱫᱚᱦᱚᱭᱮᱜᱼᱟ ᱩᱱᱤᱭᱟᱜ ᱦᱚᱸ ᱡᱟᱛᱮ ᱦᱟᱱᱟ ᱯᱩᱨᱤ ᱨᱮ ᱟᱛᱢᱟ ᱥᱟᱱᱛᱤ ᱛᱟᱦᱮᱱ ᱛᱟᱭ, ᱥᱟᱞᱟᱜ ᱥᱟᱨᱮᱡ ᱯᱚᱨᱤᱵᱟᱨ ᱟᱨ ᱥᱟᱨᱮᱡ ᱟᱯᱮ ᱠᱚᱦᱚᱸ ᱡᱟᱛᱮ ᱚᱱᱟ ᱢᱚᱱᱮ ᱚᱱᱛᱚᱨ ᱠᱷᱚᱡ ᱢᱤᱫᱴᱮᱱ ᱚᱱᱟ ᱵᱚᱛᱚᱨ ᱡᱚᱝᱟᱜ ᱫᱚ ᱵᱟᱹᱭ ᱵᱟᱹᱭ ᱛᱮ ᱱᱤᱛᱚᱜ ᱥᱟᱦᱟᱭ ᱦᱩᱭᱩᱜᱼᱟ᱾ ᱟᱞᱮ ᱠᱚᱦᱚᱸ ᱡᱚᱛᱚ ᱢᱮᱱᱟᱜ ᱞᱮᱭᱟ ᱟᱯᱮ ᱥᱟᱞᱟᱜ, ᱟᱨ ᱚᱠᱚᱭ ᱦᱚᱸ ᱡᱟᱛᱮ ᱛᱟᱭᱚᱢ ᱫᱟᱨᱟᱢ ᱱᱚᱝᱠᱟ ᱵᱟᱠᱚ ᱠᱟᱹᱴᱩᱵ ᱩᱫᱩᱜ ᱠᱟᱛᱮ ᱦᱚᱸ ᱟᱞᱚ ᱠᱚ ᱩᱫᱩᱜ ᱫᱟᱲᱮᱭᱟᱵᱚᱱ ᱢᱟ, ᱚᱱᱟ ᱢᱤᱫᱴᱮᱱ ᱥᱟᱦᱚᱥ ᱟᱵᱚᱣᱟᱜ ᱢᱚᱱᱮ ᱨᱮᱵᱚᱱ ᱟᱹᱜᱩᱭᱟ᱾ ᱟᱫᱚ ᱢᱟ, ᱤᱧ ᱥᱮᱫ ᱠᱷᱚᱡ ᱱᱤᱭᱟᱹ ᱜᱮ ᱢᱤᱫ ᱵᱟᱨ ᱠᱷᱟᱴᱚ ᱢᱟᱪᱷᱟ ᱟᱯᱮ ᱠᱚ ᱠᱟᱛᱷᱟ ᱞᱟᱹᱭ ᱥᱚᱫᱚᱨᱟᱜ ᱯᱮᱭᱟ᱾ ᱟᱫᱚ ᱱᱤᱛᱚᱜ ᱫᱚ ᱢᱤᱫ ᱢᱤᱫ ᱛᱮ ᱦᱤᱡᱩᱜ ᱛᱟᱵᱚᱱ ᱯᱮ, ᱟᱨ ᱡᱟ ᱜᱮᱞᱮ ᱟᱹᱜᱩ ᱟᱠᱟᱫ ᱱᱚᱣᱟ ᱟᱯᱮᱭᱟᱜ ᱛᱤ ᱴᱩ ᱛᱤ ᱨᱮᱞᱮ ᱮᱢ ᱦᱚᱴᱚ ᱠᱟᱜᱼᱟ᱾ ᱴᱷᱤᱠ ᱜᱮᱭᱟ, ᱟᱫᱚ ᱟᱵᱚᱭᱤᱡ ᱯᱷᱩᱱᱤᱱ ᱢᱟᱦᱟᱥᱚᱭ ᱦᱚᱸ ᱟᱹᱰᱤ ᱟᱭᱢᱟ ᱥᱟᱨᱦᱟᱣ ᱵᱚᱱ ᱮᱢᱟᱭᱟ, ᱪᱮᱫᱟᱜ ᱮᱱᱛᱮᱫ ᱡᱟᱦᱟᱸ ᱛᱤᱥ ᱦᱤᱞᱳᱜ ᱠᱷᱚᱡ ᱱᱚᱣᱟ ᱜᱷᱚᱴᱚᱱᱟ ᱦᱩᱭᱮᱱᱟ, ᱱᱚᱣᱟ ᱨᱮ ᱪᱮᱫ ᱞᱮᱠᱟ ᱦᱟᱱᱛᱮ ᱱᱟᱛᱮ ᱠᱷᱚᱡ ᱜᱚᱲᱚ ᱜᱚᱯᱚᱲᱚ ᱥᱮ ᱱᱚᱰᱮ ᱡᱟᱦᱟᱸ ᱛᱤᱱᱟᱹᱜ ᱢᱟᱦᱟᱥᱚᱭ ᱠᱚ ᱢᱮᱱᱟᱜ ᱠᱚ, ᱩᱱᱠᱩ ᱠᱚᱦᱚᱸᱧ ᱥᱟᱨᱦᱟᱣ ᱠᱚᱣᱟ᱾ ᱦᱟᱱᱛᱮ ᱱᱟᱛᱮ ᱠᱷᱚᱡ ᱜᱚᱲᱚ ᱜᱚᱯᱚᱲᱚ ᱟᱹᱜᱩᱭᱮᱫ ᱠᱟᱱ ᱠᱚ, ᱟᱨ ᱚᱱᱟ ᱟᱯᱮ ᱛᱟᱞᱟᱨᱮ ᱱᱤᱭᱟᱹ ᱟᱨ ᱱᱟᱯᱟᱭ ᱛᱮ ᱟᱯᱮ ᱠᱚ ᱮᱢ ᱦᱟᱹᱴᱤᱧ ᱟᱯᱮ ᱠᱟᱱ, ᱱᱚᱣᱟ ᱦᱚᱸ ᱢᱤᱫᱴᱮᱱ ᱢᱟᱨᱟᱝ ᱜᱩᱨᱩ ᱫᱟᱭᱤᱛᱛᱚ ᱠᱟᱱᱟ, ᱠᱟᱹᱴᱤᱡ ᱫᱟᱭᱤᱛᱛᱚ ᱫᱚ ᱵᱟᱝ ᱠᱟᱱᱟ᱾ ᱟᱫᱚ ᱚᱱᱟᱛᱮ ᱢᱟ ᱫᱟᱨᱟᱭ ᱠᱟᱱ ᱫᱤᱱ ᱨᱮ ᱱᱚᱝᱠᱟᱱᱟᱜ ᱟᱞᱚ ᱦᱩᱭᱩᱜ ᱢᱟ, ᱚᱱᱟ ᱜᱮᱵᱚᱱ ᱟᱥᱚᱜᱼᱟ᱾ ᱟᱨ ᱡᱟᱦᱟᱸᱭ ᱚᱱᱭᱟᱭ ᱠᱟᱛᱮᱫ ᱠᱚ ᱤᱫᱤ ᱟᱠᱟᱫ ᱠᱚ ᱛᱟᱵᱚᱱ, ᱩᱱᱠᱩ ᱦᱚᱸ ᱟᱵᱚ ᱩᱰᱩᱠ ᱠᱚ ᱨᱮᱭᱟᱜ ᱵᱚᱱ ᱠᱩᱨᱩᱢᱩᱴᱩᱭᱟ᱾ ᱟᱨ ᱟᱥ ᱵᱚᱱ ᱫᱚᱦᱚᱭᱟ ᱠᱟᱹᱱᱩᱱ ᱪᱮᱛᱟᱱ ᱨᱮ, ᱡᱟᱹᱨᱩᱲ ᱠᱟᱹᱱᱩᱱ ᱟᱵᱚ ᱵᱷᱚᱨᱥᱟᱭ ᱮᱢᱟ ᱵᱚᱱᱟ᱾ ᱢᱮᱱᱠᱷᱟᱱ ᱡᱟᱦᱟᱸ ᱦᱩᱭ ᱯᱟᱨᱚᱢᱮᱱ ᱮᱱᱛᱮᱫ, ᱚᱱᱟ ᱫᱚ ᱟᱨ ᱱᱤᱛ ᱫᱚ ᱢᱮᱱ ᱞᱮᱠᱷᱟᱡ ᱦᱚᱸ ᱵᱟᱵᱚᱱ ᱨᱩᱣᱟᱹᱲ ᱫᱟᱲᱮᱭᱟᱜᱼᱟ᱾ ᱟᱹᱱ ᱞᱮᱠᱟ ᱛᱮᱜᱮ ᱚᱱᱟ ᱫᱚ ᱟᱵᱚ ᱵᱚᱱ ᱟᱹᱫᱟᱹᱭ ᱩᱰᱩᱠᱟ᱾ ᱛᱚ ᱴᱷᱤᱠ ᱜᱮᱭᱟ᱾ ᱟᱫᱚ ᱦᱮᱸ᱾